ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱛᱮᱦᱮᱧ ᱫᱚ ᱦᱮᱡ ᱟᱠᱟᱱᱟᱞᱮ ᱚᱨᱤᱡᱤᱱᱟᱞ ᱟᱹᱛᱩ ᱫᱤᱥᱚᱢ, ᱢᱮᱱᱫᱚ ᱵᱟᱹᱵᱩ ᱟᱡ ᱵᱟᱵᱟ ᱦᱟᱜ ᱚᱨᱤᱡᱤᱱᱟᱞ ᱟᱹᱛᱩ ᱫᱤᱥᱚᱢ᱾ ᱵᱟᱹᱵᱩ ᱟᱡ ᱵᱟᱵᱟ ᱦᱟᱜ ᱨᱮ ᱵᱟᱵᱟ ᱦᱟᱜ ᱨᱮ ᱜᱚᱲᱚᱢ ᱦᱟᱲᱟᱢ ᱛᱟᱠᱚᱣᱟᱜ ᱚᱨᱤᱡᱤᱱᱟᱞ ᱟᱹᱛᱩ᱾ ᱟᱨ ᱵᱟᱲᱣᱟ ᱠᱚᱪᱟ ᱫᱚ ᱱᱟᱦᱟᱜ ᱚᱱᱟ ᱫᱚ ᱱᱤᱡᱮᱨ ᱟᱹᱛᱩ ᱫᱚ ᱵᱟᱝ ᱠᱟᱱᱟ, ᱚᱱᱟ ᱫᱚ ᱠᱤᱨᱤᱧ ᱡᱟᱭᱜᱟ ᱠᱟᱱᱟ᱾ ᱟᱨ ᱱᱤᱡᱮᱨ ᱟᱹᱛᱩ ᱫᱚ ᱱᱟᱦᱟᱜ ᱱᱚᱜᱼᱚᱭ ᱜᱩᱨᱢᱤᱥᱤᱱᱤ ᱨᱳᱰ ᱨᱮᱜᱮ ᱧᱟᱢᱚᱜᱼᱟ, ᱵᱚᱰᱜᱟ, ᱱᱤᱨᱚᱧᱡᱚᱱ ᱵᱚᱰᱜᱟ᱾ ᱪᱮ ᱵᱟᱝ ᱠᱟᱱᱟ? ᱦᱳᱭ, ᱱᱤᱨᱚᱧᱡᱚᱱ ᱵᱚᱰᱜᱟ, ᱚᱸᱰᱮ ᱜᱮ ᱱᱟᱦᱟᱜ ᱞᱮ ᱦᱮᱡ ᱟᱠᱟᱱᱟ᱾ ᱮᱱᱟᱝ ᱥᱮᱛᱟᱜ ᱨᱮᱞᱮ ᱦᱮᱡ ᱟᱠᱟᱱᱟ᱾ ᱟᱨ ᱠᱟᱨᱚᱱ ᱫᱚ ᱱᱟᱦᱟᱜ ᱦᱩᱭᱩᱜ ᱠᱟᱱᱟ, ᱱᱚᱰᱮ ᱱᱟᱦᱟᱜ ᱦᱚᱯᱚᱱ ᱟᱭᱳ ᱦᱚᱲ ᱱᱟᱦᱟᱜ ᱵᱚᱸᱜᱟ ᱟᱠᱟᱱᱟᱭ, ᱦᱚᱯᱚᱱ ᱟᱭᱳ ᱱᱟᱦᱟᱜ᱾ ᱟᱫᱚ ᱩᱱᱤᱭᱟᱜ ᱜᱮ ᱵᱷᱟᱸᱰᱟᱱ ᱵᱟᱯᱞᱟ ᱢᱮᱱᱟᱜᱼᱟ ᱛᱟᱵᱚ 30 ᱛᱟᱹᱨᱤᱠᱷ ᱦᱤᱞᱳᱜ, ᱢᱮᱱᱫᱚ ᱥᱳᱢᱵᱟᱨ ᱦᱤᱞᱳᱜ, ᱱᱚᱜᱼᱚᱭ ᱫᱟᱨᱟᱭ ᱠᱟᱱ ᱥᱳᱢᱵᱟᱨ ᱜᱮ᱾ ᱚᱱᱟᱛᱮ ᱱᱟᱦᱟᱜ ᱦᱟᱺᱰᱤ ᱠᱚ ᱫᱚᱦᱚ ᱵᱟᱲᱟ ᱦᱮᱡ ᱦᱩᱭ ᱟᱠᱟᱱᱟ᱾ ᱟᱨ ᱴᱮᱱᱴ ᱠᱚ ᱟᱹᱜᱩ ᱛᱚᱨᱟ ᱠᱟᱜᱼᱟ ᱞᱮ, ᱴᱮᱱᱴ ᱠᱚ ᱵᱮᱱᱟᱣᱮᱫᱼᱟ ᱠᱚ ᱱᱚᱛᱮ ᱨᱮ ᱵᱟᱹᱵᱩ ᱟᱡ ᱵᱟᱵᱟ ᱛᱟᱠᱚ᱾ ᱟᱵᱚᱣᱟᱜ ᱴᱮᱱᱴ ᱜᱮ ᱱᱟᱦᱟᱜ ᱵᱚ ᱵᱮᱱᱟᱣᱮᱫᱼᱟ ᱱᱤᱭᱟᱹ ᱫᱷᱟᱣ ᱫᱚ᱾ ᱟᱨ ᱩᱱᱠᱩ ᱛᱚᱨᱟ ᱴᱮᱱᱴ ᱠᱟᱹᱢᱤ ᱠᱚᱲᱟ ᱠᱚᱫᱚ᱾ ᱟᱨ ᱦᱳᱣᱟᱭᱤᱴ ᱠᱚᱯᱲᱟ ᱱᱚᱛᱮ ᱞᱟᱜᱟᱭᱮᱱᱟ, ᱟᱨ ᱦᱳᱣᱟᱭᱤᱴ ᱠᱚᱯᱲᱟ ᱛᱟᱵᱚ ᱥᱚᱨᱴ ᱜᱮᱭᱟ᱾ ᱟᱨ ᱱᱚᱣᱟ ᱢᱟ ᱢᱤᱫ ᱫᱷᱟᱣ ᱜᱮ ᱤᱭᱩᱡᱚᱜᱼᱟ ᱥᱮ, ᱠᱤᱨᱤᱧ ᱫᱚ ᱠᱤᱨᱤᱧ ᱞᱮᱱ ᱜᱮᱭᱟ᱾ ᱟᱨ ᱪᱷᱟᱹᱛᱤᱠ ᱵᱷᱟᱸᱰᱟᱱ ᱠᱚᱨᱮᱢ ᱤᱫᱤᱭᱟ, ᱯᱩᱨᱟᱹ ᱚᱡᱽᱨᱟ ᱠᱟᱜᱼᱟ ᱠᱚ᱾ ᱟᱨ ᱚᱱᱟ ᱢᱟ ᱦᱳᱣᱟᱭᱤᱴ ᱨᱮᱢᱟ ᱥᱟᱯᱷᱟ ᱦᱚᱸ ᱵᱟᱭ ᱥᱟᱯᱷᱟᱜᱼᱟ, ᱢᱟᱱᱮ ᱯᱩᱸᱰ ᱠᱚᱯᱲᱟ ᱨᱮ᱾ ᱚᱱᱟᱛᱮ ᱱᱟᱦᱟᱜ ᱯᱩᱸᱰ ᱫᱚ ᱱᱮᱜᱼᱮ ᱱᱤᱛᱮ ᱜᱮ ᱞᱟᱜᱟᱣ ᱮᱱᱟ, ᱱᱤᱝᱠᱟᱹ ᱛᱮᱜᱮ ᱢᱤᱫ ᱫᱷᱟᱨᱮ ᱯᱩᱸᱰ ᱟᱨ ᱢᱤᱫ ᱫᱷᱟᱨᱮ ᱫᱚ ᱨᱚᱝᱜᱤᱱᱟ᱾ ᱟᱵᱚ ᱥᱟᱱᱛᱟᱲ ᱢᱟ ᱵᱟᱯᱞᱟ ᱢᱟ, ᱵᱟᱯᱞᱟᱧ ᱢᱮᱱᱮᱫᱼᱟ, ᱵᱷᱟᱸᱰᱟᱱ ᱢᱟ ᱵᱟᱯᱞᱟ ᱥᱚᱢᱟᱱ ᱜᱮ᱾ ᱚᱱᱟᱛᱮ ᱱᱟᱦᱟᱜ ᱟᱵᱚ ᱫᱚ ᱪᱷᱟᱹᱛᱤᱠ ᱞᱮᱠᱟ ᱫᱚ ᱯᱩᱸᱰ ᱩᱛᱟᱹᱨᱟᱜ ᱫᱚ ᱡᱚᱛᱚ ᱫᱚ ᱱᱟᱦᱟᱜ ᱵᱟᱵᱚ ᱞᱟᱜᱟᱣᱟ ᱜᱚᱴᱟ ᱫᱚ᱾ ᱚᱱᱟᱛᱮ ᱱᱟᱦᱟᱜ ᱱᱚᱛᱮ ᱫᱚ ᱠᱟᱞᱟᱨᱯᱷᱩᱞᱟᱜ, ᱱᱚᱛᱮ ᱫᱚ ᱦᱳᱣᱟᱭᱤᱴᱟᱜ᱾ ᱟᱨ ᱦᱳᱣᱟᱭᱤᱴᱟᱜ ᱦᱚᱸ ᱦᱩᱱᱟᱹᱝ ᱰᱷᱮᱨ ᱫᱷᱟᱨᱟ ᱛᱟᱦᱮᱸ ᱠᱚᱜ ᱠᱷᱟᱱ ᱦᱩᱱᱟᱹᱝ ᱦᱳᱣᱟᱭᱤᱴᱟᱜ ᱦᱚᱸ ᱞᱟᱜᱟᱣ ᱠᱚᱜ ᱜᱮ ᱪᱚᱝ᱾ ᱟᱫᱚ ᱱᱚᱛᱮ ᱫᱚ ᱱᱚᱜᱼᱚᱭ ᱱᱚᱝᱠᱟ ᱠᱟᱜ ᱠᱟᱱᱟ ᱵᱚ, ᱥᱟᱥᱟᱝᱟᱜ ᱞᱟᱜᱟᱣ ᱦᱩᱭᱩᱜ ᱠᱟᱱᱟ ᱱᱚᱛᱮ ᱫᱚ᱾ ᱟᱨ ᱦᱟᱺᱰᱤ ᱠᱚᱫᱚ ᱫᱚᱦᱚ ᱦᱩᱭᱱᱟ᱾ ᱮᱠᱪᱩᱭᱮᱞᱤ ᱱᱚᱰᱮ ᱦᱚᱸ ᱡᱟᱦᱟᱸ ᱱᱟᱦᱟᱜ ᱦᱚᱯᱚᱱ ᱟᱭᱳ ᱵᱚᱸᱜᱟ ᱟᱠᱟᱱᱟᱭ, ᱟᱫᱚ ᱩᱱᱤ ᱢᱤᱫᱴᱟᱝ ᱠᱚᱲᱟ ᱜᱤᱫᱽᱨᱟᱹ ᱢᱮᱱᱟᱭᱟ ᱛᱟᱵᱚ, ᱢᱮᱱᱫᱚ ᱤᱨᱤᱞᱤᱧ ᱠᱚᱲᱟ᱾ ᱟᱫᱚ ᱵᱟᱯᱞᱟ ᱫᱚᱭ ᱵᱟᱯᱞᱟ ᱟᱠᱟᱱᱟ, ᱟᱫᱚ ᱤᱛᱩᱫ ᱥᱤᱸᱫᱩᱨ ᱵᱟᱝ ᱦᱩᱭ ᱟᱠᱟᱱᱟ ᱛᱟᱹᱠᱤᱱ, ᱢᱟᱱᱮ ᱵᱟᱦᱟ ᱵᱟᱯᱞᱟ ᱵᱟᱹᱠᱤᱱ ᱵᱟᱦᱟ ᱵᱟᱯᱞᱟ ᱟᱠᱟᱱᱟ᱾ ᱥᱚᱨᱤ ᱛᱟᱵᱚ, ᱮᱴᱟᱜ ᱞᱮᱠᱟᱧ ᱢᱮᱱ ᱠᱮᱜᱼᱟ, ᱵᱟᱦᱟ ᱥᱟᱶᱟ, ᱵᱟᱹᱠᱤᱱ ᱵᱟᱦᱟ ᱥᱟᱶᱟ ᱟᱠᱟᱱᱟ᱾ ᱟᱫᱚ ᱚᱱᱟᱛᱮ ᱦᱟᱺᱰᱤ ᱫᱚᱦᱚ ᱠᱚ, ᱵᱚᱸᱜᱟ ᱦᱟᱺᱰᱤ ᱫᱚᱦᱚ ᱠᱚ, ᱵᱷᱤᱛᱟᱹᱨ ᱠᱚ ᱜᱮᱡ ᱜᱩᱨᱤᱡ ᱠᱚ, ᱡᱮᱨᱮᱲ ᱯᱚᱛᱟᱣ ᱠᱚ ᱵᱟᱭ ᱜᱟᱱᱚᱜᱼᱟ᱾ ᱚᱱᱟᱛᱮ ᱱᱟᱦᱟᱜ ᱟᱵᱚ ᱜᱮ ᱱᱟᱦᱟᱜ, ᱤᱧ ᱜᱮ ᱱᱟᱦᱟᱜ ᱤᱧ ᱠᱚᱨᱟᱣ ᱦᱟᱛᱟᱲᱮᱜᱼᱟ᱾ ᱦᱳᱭ, ᱟᱨ ᱟᱞᱮ ᱜᱩᱥᱴᱤ ᱨᱤᱱᱤᱡ ᱢᱟᱨᱟᱝ ᱵᱟᱹᱦᱩ ᱠᱟᱹᱱᱟᱹᱧ ᱛᱟᱵᱚ᱾ ᱦᱚᱲ ᱛᱮᱫᱚᱧ ᱯᱩᱴᱨᱤ ᱜᱮ ᱨᱮᱦᱚᱸ, ᱟᱫᱚ ᱥᱮᱬᱟ ᱧᱚᱜ ᱜᱤᱭᱟᱹᱧ ᱛᱟᱵᱚ᱾ ᱦᱳᱭ, ᱵᱟᱹᱵᱩ ᱟᱡ ᱵᱟᱵᱟ ᱡᱚᱛᱚ ᱠᱷᱚᱱᱮ ᱥᱮᱬᱟ ᱜᱮᱭᱟ ᱥᱮ, ᱟᱫᱚ ᱟᱡ ᱵᱟᱹᱦᱩ ᱠᱟᱹᱱᱟᱹᱧ, ᱡᱮᱦᱮᱛᱩ ᱤᱧ ᱦᱚᱸ ᱢᱟᱨᱟᱝ ᱵᱟᱹᱦᱩ ᱠᱟᱹᱱᱟᱹᱧ ᱱᱚᱣᱟ ᱚᱲᱟᱜ ᱨᱤᱱᱤᱡ᱾ ᱚᱱᱟᱛᱮ ᱦᱟᱺᱰᱤ ᱠᱚ, ᱵᱚᱸᱜᱟ ᱦᱟᱺᱰᱤ ᱠᱚ ᱛᱮᱦᱮᱧ ᱫᱚ ᱫᱚᱦᱚ ᱦᱩᱭᱱᱟ ᱨᱮᱸᱜᱮᱡ ᱛᱮᱜᱮ᱾ ᱟᱨ ᱦᱟᱺᱰᱤ ᱠᱚ ᱫᱚᱦᱚ ᱵᱟᱲᱟ ᱠᱟᱛᱮᱫ, ᱫᱟᱠᱟ ᱠᱚ ᱱᱚᱜᱼᱚᱭ ᱡᱚᱢ ᱵᱟᱲᱟ ᱠᱟᱛᱮᱫ, ᱱᱚᱛᱮ ᱵᱟᱲᱜᱮ ᱥᱮᱫ ᱦᱮᱡ ᱦᱩᱭ ᱟᱠᱟᱱᱟ᱾ ᱦᱮᱡ ᱟᱠᱟᱱᱟᱞᱮ ᱯᱩᱱ ᱦᱚᱲ ᱜᱟᱱ, ᱵᱟᱹᱵᱩ ᱟᱡ ᱵᱟᱵᱟ, ᱟᱨᱦᱚᱸ ᱵᱟᱨᱭᱟ ᱵᱟᱹᱵᱩ ᱠᱚᱲᱟ ᱛᱟᱹᱠᱤᱱ, ᱟᱨᱦᱚᱸ ᱵᱟᱹᱵᱩ ᱟᱡ ᱠᱟᱠᱟ, ᱟᱞᱮ ᱜᱮᱞᱮ ᱦᱮᱡ ᱟᱠᱟᱱᱟ᱾ ᱟᱨ ᱛᱮᱦᱮᱧ ᱜᱮ ᱱᱟᱦᱟᱜ ᱚᱱᱠᱟ ᱠᱟᱹᱢᱤ ᱨᱮᱭᱟᱜ ᱥᱚᱢᱚᱭ ᱢᱟ, ᱜᱟᱯᱟ ᱢᱟ ᱱᱟᱦᱟᱜ ᱟᱨ ᱢᱤᱫᱴᱟᱝ ᱵᱟᱯᱞᱟ ᱚᱲᱟᱜ ᱠᱚᱞ ᱠᱚ ᱥᱟᱵ ᱟᱠᱟᱜᱼᱟ, ᱪᱷᱟᱹᱛᱤᱠ ᱵᱟᱯᱞᱟ, ᱚᱱᱟ ᱫᱚ ᱵᱤᱡᱮᱛᱟᱲᱟ ᱥᱮᱫᱟᱜ ᱟᱥᱱᱟ᱾ ᱛᱚ ᱜᱟᱯᱟ ᱫᱚ ᱱᱟᱦᱟᱜ ᱚᱸᱰᱮ ᱠᱚ ᱪᱟᱞᱟᱜᱼᱟ, ᱛᱚ ᱚᱱᱟ ᱠᱷᱟᱹᱛᱤᱨ ᱛᱮᱦᱮᱧ ᱜᱮ ᱱᱚᱰᱮ ᱫᱚᱠᱚ ᱵᱮᱱᱟᱣ ᱠᱟᱜ ᱠᱟᱱᱟ᱾ ᱱᱚᱜᱼᱚᱭ ᱱᱚᱝᱠᱟ ᱴᱮᱱᱴ ᱠᱟᱹᱢᱤ ᱠᱚᱲᱟ ᱫᱚ ᱪᱮ ᱜᱚ? ᱮ ᱵᱟ, ᱛᱮᱦᱮᱧ ᱫᱚ ᱟᱢ ᱦᱚᱸ ᱴᱮᱱᱴ ᱠᱟᱹᱢᱤ ᱨᱮ ᱡᱚᱭᱮᱱᱤᱝ ᱟᱠᱟᱜ ᱟᱢ? ᱮᱭ, ᱡᱟᱹᱯᱤᱫ ᱞᱮᱜᱼᱟᱭ ᱵᱟᱹᱵᱩ ᱫᱚ᱾ ᱵᱟᱭ ᱠᱚᱭᱚᱜᱮᱜᱼᱟ᱾ ᱮ ᱵᱟ, ᱡᱟᱹᱯᱤᱫ ᱞᱮᱜᱼᱟᱭ᱾ ᱮᱭ, ᱦᱮᱞᱳ ᱧᱚᱜ ᱢᱮ, ᱢᱤᱥᱴᱟᱨ᱾ ᱱᱩᱭ ᱥᱯᱚᱴ ᱵᱚᱭ᱾ ᱱᱚᱜᱼᱚᱭ ᱛᱚᱨᱟ᱾ ᱟᱹᱰᱤ ᱤᱭᱟᱹ ᱫᱚ, ᱵᱟᱪᱮ? ᱪᱮᱫ ᱞᱮᱠᱟᱢ ᱵᱩᱡᱷᱟᱹᱣ? ᱚ, ᱠᱷᱤᱴᱤ ᱡᱚᱢ ᱟᱠᱟᱫ ᱠᱚᱣᱟᱭ ᱛᱟᱵᱚ ᱚᱸᱰᱮ ᱞᱟᱴᱷᱟᱭᱮᱫ ᱠᱚᱫᱚ᱾ ᱟᱨ ᱢᱤᱫᱴᱟᱝ ᱵᱟᱹᱵᱩ ᱠᱚᱲᱟ ᱫᱚ ᱱᱚᱰᱮ ᱢᱮᱱᱟᱭᱟ᱾ ᱦᱟᱭ ᱧᱚᱜ ᱢᱮ ᱚᱱᱛᱮ ᱠᱷᱚᱱ ᱜᱮ᱾ ᱦᱮᱸ, ᱯᱞᱟᱥ ᱥᱟᱵ ᱟᱛᱮᱫ᱾ ᱟᱨ ᱪᱮᱛᱟᱱ ᱛᱮᱫᱚ ᱮᱭᱟᱨ ᱠᱚᱱᱰᱤᱥᱚᱱ᱾ ᱥᱟᱹᱨᱤ ᱪᱮ ᱚᱱᱠᱟ ᱜᱮᱯᱮ ᱫᱚᱦᱚ ᱠᱟᱜᱼᱟ? ᱟᱨ ᱫᱟᱜ ᱠᱚᱫᱚ ᱵᱟᱭ ᱧᱩᱨ ᱠᱷᱟᱱᱮ? ᱟᱨ ᱱᱚᱰᱮ ᱦᱚᱸ ᱮᱭᱟᱨ ᱠᱚᱱᱰᱤᱥᱚᱱ᱾ ᱡᱟᱦᱟᱸ ᱪᱮᱫ ᱞᱮᱠᱟᱱ, ᱪᱮᱫ ᱴᱮᱱᱴ ᱦᱟᱣᱩᱥ ᱠᱟᱱᱟ ᱱᱚᱣᱟ? ᱦᱮᱸ? ᱵᱩᱨᱩ ᱠᱚᱪᱟ ᱢᱟᱹᱞᱤ ᱵᱟᱦᱟ᱾ ᱱᱚᱣᱟ ᱯᱟᱥᱴᱟ ᱫᱚ ᱱᱟᱦᱟᱜ ᱠᱤᱪᱮᱱ ᱱᱟᱦᱟᱜ ᱱᱚᱰᱮ ᱨᱳᱥᱳᱭ ᱠᱚ ᱦᱩᱭᱩᱜᱼᱟ, ᱚᱱᱟ ᱵᱟᱠᱷᱨᱟ ᱛᱮ ᱱᱚᱛᱮ ᱫᱚ ᱱᱟᱦᱟᱜ ᱠᱤᱪᱮᱱ ᱨᱩᱢ ᱟᱠᱟᱫᱼᱟ ᱠᱚ, ᱟᱨ ᱱᱚᱰᱮ ᱫᱚ ᱱᱟᱦᱟᱜ ᱡᱚᱢ ᱧᱩ ᱠᱚ ᱦᱩᱭᱩᱜᱼᱟ᱾ ᱟᱨᱦᱚᱸ ᱱᱚᱛᱮ ᱨᱮᱫᱚ ᱦᱟᱺᱰᱤ ᱠᱚ ᱡᱟᱦᱟᱸ ᱫᱚᱦᱚᱭᱟᱠᱚ ᱱᱟᱦᱟᱜ ᱢᱚᱬᱮ ᱦᱚᱲ ᱞᱟᱹᱜᱤᱫ ᱪᱷᱟᱢᱰᱟ ᱱᱟᱦᱟᱜ, ᱚᱱᱟ ᱠᱚ ᱵᱮᱱᱟᱣᱟ᱾ ᱟᱨ ᱱᱩᱠᱤᱱ ᱫᱚ ᱱᱟᱦᱟᱜ ᱵᱷᱟᱸᱰᱟᱱ ᱵᱟᱠᱷᱨᱟ ᱜᱮ ᱠᱤᱨᱤᱧ ᱟᱠᱟᱱᱟ ᱠᱤᱱ ᱢᱮᱨᱚᱢ, ᱯᱟᱹᱴᱷᱤ ᱠᱟᱱᱟ ᱠᱤᱱ᱾ ᱟᱨ ᱪᱮᱫ ᱞᱮᱠᱟ ᱛᱟᱵᱚ ᱡᱟᱰᱟ ᱵᱤᱞᱤ ᱟᱠᱟᱱᱟ, ᱯᱩᱨᱟᱹ ᱢᱟᱨᱟᱝ ᱢᱟᱨᱟᱝ ᱡᱟᱰᱟ ᱠᱟᱱᱟ, ᱥᱚᱠᱛᱚ ᱥᱮᱬᱟ ᱥᱮᱬᱟ ᱯᱩᱨᱟᱹ ᱵᱤᱞᱤ ᱟᱠᱟᱱᱟ᱾ ᱛᱤᱭᱳᱜ ᱦᱩᱭᱩᱜᱼᱟ ᱱᱟᱦᱟᱜ ᱫᱷᱤᱱᱟᱹᱝ ᱫᱷᱤᱱᱟᱹᱝ᱾ ᱟᱨ ᱱᱚᱰᱮᱱᱟᱜ ᱚᱲᱟᱜ ᱫᱚ ᱱᱚᱜᱼᱚᱭ ᱱᱚᱝᱠᱟᱱᱟᱜ, ᱟᱨ ᱵᱷᱟᱸᱰᱟᱱ ᱤᱫᱤᱛᱮ ᱡᱮᱨᱮᱲ ᱯᱚᱛᱟᱣ ᱧᱚᱜ ᱦᱩᱭᱩᱜ ᱠᱟᱱᱟ, ᱟᱹᱪᱩ ᱦᱩᱭ ᱟᱠᱟᱱᱟ᱾ ᱟᱨ ᱱᱚᱜᱼᱚᱭ ᱱᱚᱝᱠᱟ ᱡᱟᱦᱟᱸ ᱞᱮᱠᱟ ᱜᱮ ᱡᱮᱨᱮᱲ ᱵᱟᱲᱟ ᱦᱩᱭᱩᱜ ᱠᱟᱱᱟ᱾ ᱟᱨ ᱱᱚᱣᱟ ᱚᱲᱟᱜ ᱠᱚ ᱨᱟᱹᱯᱩᱫᱚᱜᱼᱟ ᱥᱮ, ᱚᱱᱟᱛᱮ ᱱᱟᱦᱟᱜ ᱵᱮᱥᱛᱮ ᱵᱟᱞᱮ ᱥᱟᱯᱷᱟᱭᱮᱜᱼᱟ᱾ ᱱᱚᱝᱠᱟ ᱱᱟᱥᱮ ᱱᱟᱥᱮ ᱡᱮᱨᱮᱲ ᱵᱟᱲᱟ ᱠᱟᱛᱮᱫ ᱜᱩᱨᱤᱡ ᱠᱟᱜ ᱦᱩᱭᱩᱜ ᱠᱟᱱᱟ᱾ ᱟᱨ ᱱᱚᱛᱮ ᱨᱮᱫᱚ ᱦᱟᱺᱰᱤ ᱫᱟᱠᱟ ᱛᱟᱥᱮ ᱦᱩᱭ ᱟᱠᱟᱱᱟ᱾ ᱱᱚᱜᱼᱚᱭ ᱱᱚᱣᱟ ᱫᱚ ᱩᱢᱩᱜ ᱪᱟᱞᱟᱜ ᱡᱚᱠᱷᱚᱱ ᱡᱟᱦᱟᱸ ᱦᱟᱺᱰᱤ ᱫᱚᱨᱠᱟᱨᱚᱜᱼᱟ, ᱚᱱᱟ ᱦᱟᱺᱰᱤ ᱞᱮ ᱪᱚᱸᱫᱟ ᱟᱠᱟᱫᱼᱟ᱾ ᱟᱨ ᱵᱚᱸᱜᱟ ᱦᱟᱺᱰᱤ ᱠᱚᱫᱚ, ᱚᱱᱟ ᱠᱚᱫᱚ ᱤᱥᱤᱱ ᱴᱷᱤᱠ ᱟᱠᱟᱱᱟ᱾ ᱟᱨ ᱱᱚᱛᱮ ᱨᱮ ᱤᱨᱤᱞᱤᱧ ᱠᱚᱲᱟ ᱡᱟᱹᱯᱤᱫ ᱟᱠᱟᱫᱼᱟᱭ ᱯᱩᱨᱟᱹ ᱵᱤᱱᱫᱟᱥ ᱛᱮ᱾ ᱱᱚᱜᱼᱚ ᱱᱚᱝᱠᱟ ᱚᱲᱟᱜ ᱠᱚᱢᱟ᱾ ᱟᱨ ᱱᱚᱛᱮ ᱨᱮ ᱜᱩᱨᱤᱡ ᱠᱟᱱᱟᱭ ᱧᱩᱛᱟᱹᱧ ᱮᱨᱟ ᱪᱩᱞᱦᱟᱹ᱾ ᱟᱨ ᱱᱚᱜᱼᱚᱭ ᱸᱰᱮ ᱧᱮᱞ ᱫᱟᱲᱮᱭᱟᱜ ᱠᱟᱱᱟ ᱯᱮ, ᱯᱩᱨᱟᱹ ᱢᱟᱹᱨᱤᱪ ᱡᱚ ᱟᱠᱟᱱᱟ᱾ ᱞᱮᱢᱵᱩ ᱫᱟᱨᱮ ᱟᱨ ᱢᱟᱹᱨᱤᱪ ᱫᱟᱨᱮ ᱢᱤᱫ ᱴᱷᱮᱱ ᱢᱮᱱᱟᱜᱼᱟ, ᱟᱨ ᱞᱮᱢᱵᱩ ᱫᱟᱨᱮ ᱨᱮᱜᱮ ᱡᱚ ᱟᱠᱟᱱ ᱞᱮᱠᱟ ᱧᱮᱞᱚᱜ ᱠᱟᱱᱟ ᱢᱟᱹᱨᱤᱪ᱾ ᱡᱮᱨᱮᱲ ᱦᱟᱥᱟ ᱠᱟᱱᱟ ᱛᱟᱵᱚ, ᱵᱚᱨᱟ ᱨᱮ ᱯᱮᱠᱤᱝ ᱟᱛᱮᱱ ᱯᱟᱨᱥᱮᱞ ᱛᱮᱠᱚ ᱟᱹᱜᱩ ᱟᱠᱟᱫᱼᱟ᱾ ᱠᱚᱲᱟ ᱛᱟᱞᱮ ᱠᱚ ᱟᱹᱨᱩᱵᱚᱜ ᱠᱟᱱᱟ ᱱᱤᱛᱚᱜ ᱫᱚ ᱫᱟᱠᱟ ᱡᱚᱢ᱾ ᱯᱟᱪᱷᱮ ᱜᱚ? ᱛᱮᱸᱜᱮ, ᱛᱮᱸᱜᱮ᱾ ᱦᱳᱭ ᱜᱚ᱾ ᱱᱤᱛᱚᱜ ᱫᱚ ᱡᱚᱢ ᱧᱚᱜᱟ ᱠᱚ, ᱟᱨ ᱡᱟᱦᱟᱸ ᱛᱤᱱᱟᱹᱜ ᱵᱟᱫ ᱵᱟᱹᱠᱤ ᱠᱟᱹᱢᱤ ᱠᱚ ᱢᱮᱱᱟᱜᱼᱟ ᱱᱟᱦᱟᱜ, ᱚᱱᱟ ᱠᱚᱢᱯᱞᱤᱴ ᱟᱛᱮᱱ ᱚᱲᱟᱜ ᱥᱮᱫ ᱵᱚ ᱩᱴᱷᱟᱜᱼᱟ᱾ ᱟᱨᱦᱚᱸ ᱥᱮᱫᱟᱭ ᱫᱚ ᱛᱟᱦᱮᱸ ᱱᱚᱜᱼᱚᱭ ᱱᱚᱝᱠᱟ ᱴᱩᱠᱩᱡ ᱠᱚ ᱤᱭᱟᱹ ᱠᱟᱜ ᱠᱟᱱ ᱛᱟᱦᱮᱱ, ᱟᱨ ᱱᱚᱰᱮ ᱫᱟᱜ ᱨᱮᱭᱟᱲ ᱜᱮ ᱛᱟᱦᱮᱱᱟ᱾ ᱟᱨ ᱱᱮᱛᱟᱨ ᱫᱚ ᱱᱚᱣᱟ ᱠᱚᱫᱚ ᱢᱟᱞᱚᱴ ᱮᱱᱟ, ᱥᱤᱫᱷᱟᱹ ᱵᱟᱹᱞᱴᱤᱱ ᱨᱮ ᱫᱚᱦᱚ ᱦᱩᱭᱩᱜ ᱠᱟᱱᱟ᱾ ᱟᱨ ᱱᱚᱜᱼᱚᱭ ᱱᱚᱝᱠᱟ ᱯᱤᱸᱰᱟᱹ ᱟᱛᱮᱱ ᱠᱚ ᱮᱥᱮᱫ ᱟᱠᱟᱜᱼᱟ ᱴᱩᱠᱩᱡ ᱫᱚ᱾ ᱟᱨ ᱱᱚᱣᱟ ᱫᱚ ᱫᱮᱥᱤ ᱵᱟᱹᱱᱦᱤ, ᱥᱮᱫᱟᱭ ᱵᱟᱹᱦᱱᱤ, ᱯᱤᱸᱰᱟᱹ ᱨᱮ ᱵᱟᱹᱦᱱᱤ᱾ ᱫᱟᱜ ᱢᱟᱹᱰᱤ ᱠᱚ ᱫᱩᱞ ᱠᱟᱜ ᱟᱢ, ᱥᱟᱨᱮᱡᱟᱜ ᱠᱚ ᱢᱮᱨᱚᱢ ᱠᱚᱠᱚ ᱧᱩᱭᱟ᱾ ᱦᱳᱭ, ᱱᱚᱜᱼᱚ ᱱᱚᱝᱠᱟ ᱥᱚᱠᱛᱚ ᱜᱷᱟᱹᱛᱨᱤᱧ ᱜᱮᱭᱟ᱾ ᱛᱮᱱᱤᱧ ᱵᱷᱤᱰᱤᱭᱳᱭᱮᱫ ᱠᱚᱣᱟ᱾ ᱪᱮᱫ ᱠᱚ ᱟᱭᱴᱮᱢ ᱞᱟᱹᱭ ᱧᱚᱜ ᱯᱮ᱾ ᱵᱩᱞᱩᱝ᱾ ᱦᱮᱸ? ᱵᱩᱞᱩᱝ᱾ ᱚᱱᱠᱟ ᱟᱞᱚᱢ ᱢᱮᱱᱟ ᱜᱚ᱾ ᱢᱤᱫ᱾ ᱯᱮᱸᱭᱟᱡᱽ᱾ ᱟᱨ? ᱟᱲᱟᱜ᱾ ᱯᱮᱸᱭᱟᱡᱽ ᱟᱲᱟᱜ᱾ ᱮᱲᱮ ᱠᱟᱱᱟᱭ᱾ ᱱᱚᱛᱮ ᱨᱮ ᱢᱩᱱᱜᱟᱹ ᱥᱩᱴᱤ ᱪᱟᱠᱚᱵ ᱪᱟᱠᱚᱵ ᱟᱛᱮ ᱞᱮ ᱜᱤᱰᱤ ᱟᱠᱟᱫᱼᱟ᱾ ᱢᱩᱱᱜᱟᱹ ᱥᱩᱴᱤ ᱟᱨ ᱯᱩᱨᱟᱹᱭ ᱟᱲᱟᱜ᱾ ᱡᱚᱛᱚ ᱦᱚᱲ ᱠᱚ ᱡᱚᱢ ᱠᱮᱜᱼᱟ, ᱵᱟᱹᱵᱩ ᱵᱟᱹᱠᱤ ᱢᱮᱱᱟᱭᱟ᱾ ᱴᱷᱤᱠ ᱜᱮᱭᱟ ᱛᱚ ᱵᱟᱹᱵᱩ? ᱳᱠᱮ᱾ ᱳᱠᱮ, ᱳᱠᱮ᱾ ᱟᱨ ᱚᱱᱛᱮ ᱠᱷᱚᱱ ᱫᱚ ᱱᱟᱦᱟᱜ ᱚᱲᱟᱜ ᱛᱮᱞᱮ ᱨᱩᱣᱟᱹᱲ ᱮᱱᱟ ᱛᱟᱵᱚ᱾ ᱱᱚᱜᱼᱚᱭ 9:30 ᱜᱟᱱ ᱥᱟᱰᱮ ᱜᱚᱫ ᱮᱱᱟ᱾ ᱟᱨ ᱱᱟᱥᱮᱱᱟᱜ ᱞᱮᱴ ᱧᱚᱜ ᱮᱱᱟᱞᱮ, ᱢᱮᱰᱤᱠᱮᱞ ᱠᱚᱨᱮ ᱞᱮ ᱵᱚᱞᱚ ᱛᱚᱨᱟ ᱧᱚᱜ ᱞᱮᱱᱟ᱾ ᱚᱸᱰᱮ ᱢᱤᱫᱴᱟᱝ ᱦᱚᱧᱦᱟᱨᱤᱧ ᱦᱚᱲᱟᱜ ᱱᱟᱥᱮ ᱮᱰᱢᱤᱴ ᱟᱠᱟᱫᱮᱭᱟᱠᱚ, ᱨᱩᱣᱟᱹᱜ ᱠᱟᱱᱟᱭ᱾ ᱛᱚ ᱩᱱᱤᱜᱮ ᱧᱮᱞ ᱛᱚᱨᱟ ᱠᱮᱫᱮᱭᱟᱞᱮ᱾ ᱟᱫᱚ ᱨᱩᱣᱟᱹᱜ ᱦᱚᱲ ᱧᱮᱧᱮᱞ ᱥᱮᱱ ᱟᱛᱮᱱ ᱦᱚᱨᱚᱵᱚᱨᱚ ᱜᱟᱯᱟᱞᱢᱟᱨᱟᱣ ᱵᱟᱲᱟ ᱟᱛᱮᱱ ᱢᱟ ᱱᱟᱦᱟᱜ ᱵᱟᱢ ᱨᱩᱣᱟᱹᱲ ᱜᱚᱫᱚᱜᱼᱟ᱾ ᱛᱚ ᱚᱸᱰᱮ ᱜᱮ ᱛᱟᱦᱮᱸᱭᱮᱱᱟᱞᱮ ᱯᱟᱞᱮᱱ 45 ᱢᱤᱱᱤᱴ ᱜᱟᱱ᱾ ᱟᱨ ᱡᱚᱛᱚᱣᱟᱜ ᱨᱟᱱ ᱥᱩᱭ ᱠᱚ ᱪᱟᱵᱟ ᱵᱟᱲᱟ ᱟᱛᱮᱱ ᱛᱮᱦᱮᱧ ᱜᱮᱠᱚ ᱮᱰᱢᱤᱥᱚᱱ ᱟᱠᱟᱫᱮᱭᱟ᱾ ᱟᱨ ᱠᱟᱛᱷᱟ ᱵᱟᱲᱟ ᱟᱛᱮᱱ ᱛᱟᱭᱚᱢ ᱫᱚ ᱟᱞᱮ ᱫᱚ ᱦᱮᱡ ᱮᱱᱟᱞᱮ᱾ ᱟᱨ ᱵᱟᱹᱵᱩ ᱫᱚ ᱦᱮᱡ ᱦᱮᱡ ᱛᱮᱜᱮ ᱡᱟᱹᱯᱤᱫ ᱯᱩᱨᱟᱹ᱾ ᱛᱮᱦᱮᱧ ᱫᱚ ᱜᱚᱴᱟ ᱥᱤᱧ ᱚᱞᱚᱠ ᱦᱚᱪᱚ ᱨᱮᱜᱮ ᱢᱮᱱᱟᱭᱟ᱾ ᱟᱨ ᱵᱮᱥ ᱦᱚᱸ ᱵᱟᱭ ᱵᱩᱡᱷᱟᱹᱣᱮᱫᱼᱟ, ᱯᱟᱞᱮᱱ ᱠᱮᱸ ᱠᱮᱸ ᱫᱷᱟᱨᱟᱜ ᱠᱟᱱ ᱛᱟᱦᱮᱱᱟ᱾ ᱟᱨ ᱫᱟᱠᱟ ᱦᱚᱸ ᱵᱟᱝ ᱡᱚᱢ ᱠᱟᱛᱮᱱ ᱜᱮ ᱚᱱᱠᱟ ᱜᱮ ᱡᱟᱹᱯᱤᱫ ᱠᱮᱜᱼᱟ᱾ ᱟᱨ ᱱᱤᱭᱟᱹ ᱵᱟᱨ ᱥᱤᱧ ᱫᱚ ᱛᱟᱵᱚᱱ ᱱᱚᱜᱼᱚᱭ ᱱᱚᱝᱠᱟ ᱵᱮᱥ ᱵᱮᱥ ᱠᱚᱱᱴᱮᱱᱴ ᱠᱚ ᱵᱟᱹᱧ ᱟᱹᱜᱩ ᱫᱟᱲᱮᱭᱟᱜ ᱠᱟᱱᱟ, ᱪᱮᱫᱟᱜ ᱠᱤ ᱫᱤᱱ ᱜᱮ ᱦᱚᱞᱚ ᱠᱚᱪᱚ ᱨᱮ, ᱦᱚᱞᱚ ᱠᱚᱪᱚ ᱨᱮ ᱛᱟᱦᱮᱸ ᱦᱩᱭᱩᱜ ᱠᱟᱱᱟ᱾ ᱟᱨ ᱚᱸᱰᱮ ᱦᱚᱸ ᱵᱟᱢ ᱪᱟᱞᱟᱣ ᱞᱮᱱᱠᱷᱟᱱ ᱵᱟᱭ ᱜᱟᱱᱚᱜᱼᱟ᱾ ᱟᱨ ᱟᱞᱮ ᱜᱩᱥᱴᱤ ᱫᱚ ᱛᱟᱵᱚ ᱯᱮ ᱚᱲᱟᱜ ᱜᱮ ᱢᱮᱱᱟᱜ ᱞᱮᱭᱟ᱾ ᱢᱟᱱᱮ ᱡᱟᱦᱟᱸ ᱠᱚ ᱱᱟᱦᱟᱜ ᱢᱤᱫ ᱴᱷᱮᱱ ᱞᱮ ᱵᱚᱸᱜᱟᱜ ᱠᱟᱱᱟ, ᱯᱮ ᱚᱲᱟᱜ ᱜᱮ ᱢᱮᱱᱟᱜ ᱞᱮᱭᱟ᱾ ᱛᱚ ᱚᱱᱮ ᱚᱱᱠᱟ ᱱᱟᱦᱟᱜ ᱟᱞᱮ ᱟᱨ ᱚᱸᱰᱮ ᱵᱚᱰᱜᱟᱸ ᱨᱮ ᱱᱟᱦᱟᱜ ᱵᱟᱨ ᱚᱲᱟᱜ ᱢᱮᱱᱟᱜ ᱠᱚᱣᱟ᱾ ᱛᱚ ᱩᱱᱠᱤᱱ ᱢᱟ ᱱᱟᱦᱟᱜ ᱞᱟᱹᱭᱟᱫ ᱯᱮᱭᱟᱹᱧ ᱮᱱᱟᱝ ᱨᱮ ᱵᱟᱹᱠᱤᱱ ᱵᱟᱦᱟ ᱥᱟᱶᱟᱭ ᱠᱟᱱᱟ, ᱚᱱᱟᱛᱮ ᱵᱚᱸᱜᱟ ᱦᱟᱺᱰᱤ ᱫᱚᱦᱚ ᱠᱚ ᱪᱮ ᱵᱚᱸᱜᱟ ᱵᱷᱤᱛᱟᱹᱨ ᱚᱲᱟᱜ ᱡᱮᱨᱮᱲ ᱯᱚᱛᱟᱣ ᱠᱚ ᱵᱟᱭ ᱜᱟᱱᱚᱜ ᱠᱟᱱᱟ᱾ ᱚᱱᱟᱛᱮ ᱱᱟᱦᱟᱜ ᱪᱟᱞᱟᱣ ᱦᱩᱭ ᱞᱮᱱᱟ ᱦᱟᱺᱰᱤ ᱫᱚᱦᱚ ᱞᱮᱠᱟ᱾ ᱟᱨ ᱵᱟᱹᱵᱩᱡ ᱵᱟᱵᱟ ᱛᱟᱠᱚ ᱢᱟ ᱚᱱᱟ ᱴᱮᱱᱴ ᱠᱚᱠᱚ ᱵᱮᱱᱟᱣ ᱠᱮᱜᱼᱟ᱾ ᱟᱨ ᱚᱲᱟᱜ ᱨᱮᱭᱟᱜ ᱴᱮᱱᱴ ᱛᱟᱦᱮᱱ ᱛᱩᱞᱩᱡ ᱪᱮᱫᱟᱜ ᱵᱟᱦᱨᱮ ᱠᱷᱚᱱ ᱯᱚᱭᱥᱟ ᱠᱷᱚᱨᱪᱟ ᱠᱟᱛᱮᱫ ᱟᱹᱜᱩᱭᱟᱢ, ᱚᱱᱟ ᱠᱷᱟᱹᱛᱤᱨ ᱚᱱᱟ ᱠᱚ᱾ ᱟᱨ ᱯᱩᱨᱟᱹ ᱵᱳᱨᱤᱝ ᱜᱮ ᱵᱩᱡᱷᱟᱹᱜ ᱠᱟᱱᱟ ᱛᱮᱦᱮᱧ ᱫᱚ᱾ ᱟᱨ ᱥᱤᱛᱩᱝ, ᱯᱩᱨᱟᱹ ᱥᱤᱛᱩᱝ ᱮᱜᱼᱟᱭ ᱥᱮ, ᱚᱱᱟᱛᱮ ᱡᱟᱹᱥᱛᱤ ᱵᱟᱫᱷᱟ ᱵᱩᱡᱷᱟᱹᱜ ᱠᱟᱱᱟ ᱛᱟᱵᱚ᱾ ᱟᱨ ᱪᱮᱫ ᱤᱧ ᱢᱮᱱᱟ, ᱱᱤᱛᱚᱜ ᱱᱟᱦᱟᱜ ᱫᱟᱠᱟ ᱠᱚ ᱡᱚᱢ ᱵᱟᱲᱟ ᱠᱟᱛᱮᱫ ᱡᱟᱹᱯᱤᱫ ᱦᱩᱭᱩᱜᱼᱟ᱾ ᱢᱮᱫ ᱠᱚᱦᱚᱸ ᱵᱮᱞᱮ ᱵᱮᱞᱮ ᱜᱮ ᱧᱮᱞᱚᱜ ᱠᱟᱱᱟ᱾ ᱟᱨ ᱟᱞᱚᱯᱮ ᱟᱹᱲᱤᱥ ᱦᱟᱛᱟᱲᱚᱜᱼᱟ, ᱠᱤᱪᱷᱩ ᱫᱤᱱ ᱱᱚᱜᱼᱚᱭ ᱵᱷᱟᱸᱰᱟᱱ ᱢᱟᱲᱟᱝ ᱨᱮᱫᱚ ᱱᱟᱦᱟᱜ ᱱᱚᱜᱼᱚᱭ ᱱᱚᱝᱠᱟ ᱜᱮ ᱵᱞᱚᱜ ᱠᱚ ᱦᱤᱡᱩᱜᱼᱟ ᱛᱟᱵᱚ᱾ ᱟᱨ ᱵᱷᱟᱸᱰᱟᱱ ᱠᱚ ᱵᱟᱥᱠᱮ ᱞᱮᱱᱠᱷᱟᱱ ᱛᱟᱭᱚᱢ ᱫᱚ ᱱᱟᱦᱟᱜ ᱵᱮᱥ ᱵᱮᱥ ᱵᱷᱤᱰᱤᱭᱳ ᱟᱹᱜᱩ ᱞᱟᱹᱜᱤᱫ ᱤᱧ ᱪᱮᱥᱴᱟᱭᱟ᱾ ᱛᱚ ᱟᱞᱚᱯᱮ ᱟᱹᱲᱤᱥ ᱦᱟᱱᱛᱟᱲᱚᱜᱼᱟ, ᱢᱚᱱᱮ ᱠᱚ ᱟᱞᱚᱯᱮ ᱠᱷᱟᱴᱚ ᱦᱟᱱᱛᱟᱲᱟ, ᱵᱟᱝᱠᱷᱟᱱ ᱫᱚ ᱤᱧ ᱫᱚ ᱦᱤᱲᱤᱧᱤᱧᱟ ᱯᱮ ᱛᱟᱵᱚ, ᱟᱞᱚᱯᱮ ᱦᱤᱲᱤᱧᱤᱧᱟ᱾ ᱟᱨ ᱚᱱᱠᱟ ᱜᱮ ᱱᱟᱦᱟᱜ ᱱᱟᱯᱟᱭ ᱱᱟᱯᱟᱭ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ᱾ ᱛᱚ ᱴᱷᱤᱠ ᱜᱮᱭᱟ, ᱵᱳᱨᱤᱝ ᱜᱮ ᱵᱩᱡᱷᱟᱹᱜ ᱠᱟᱱᱟ, ᱛᱚᱵᱮ ᱡᱚᱢ ᱠᱟᱛᱮ ᱡᱟᱹᱯᱤᱫ ᱦᱩᱭᱩᱜᱼᱟ᱾ ᱟᱨᱚ ᱱᱟᱦᱟᱜ ᱜᱟᱯᱟ 9ᱴᱟ ᱞᱮᱠᱟ ᱦᱚᱦᱚ ᱟᱠᱟᱫᱤᱧᱟ ᱠᱚ ᱱᱟᱦᱟᱜ, ᱡᱟᱦᱟᱸ ᱟᱞᱮ ᱟᱞᱵᱚᱢ, ᱟᱞᱵᱚᱢ ᱫᱚ ᱵᱟᱝ, ᱥᱚᱨᱴ ᱢᱩᱵᱷᱤ ᱞᱮ ᱥᱩᱴᱤᱝ ᱞᱮᱜᱼᱟ᱾ ᱛᱚ ᱚᱱᱟ ᱵᱟᱠᱷᱨᱟ ᱜᱮ ᱴᱟᱭᱴᱮᱞ ᱥᱚᱝ ᱵᱟᱠᱷᱨᱟ ᱱᱟᱦᱟᱜ ᱦᱚᱦᱚ ᱟᱠᱟᱫᱤᱧᱟ ᱠᱚ ᱯᱨᱚᱰᱭᱩᱥᱟᱨ᱾ ᱟᱫᱚ ᱚᱱᱟᱜᱮ ᱱᱟᱦᱟᱜ ᱵᱤᱡᱮᱛᱟᱲᱟ ᱨᱮ ᱥᱩᱴᱤᱝ ᱦᱩᱭᱩᱜᱼᱟ, ᱥᱩᱴᱤᱝ ᱦᱩᱭᱩᱜᱼᱟ ᱤᱧ ᱢᱮᱱᱟ, ᱨᱮᱠᱚᱨᱰᱤᱝ ᱦᱩᱭᱩᱜᱼᱟ᱾ ᱛᱚ ᱚᱸᱰᱮ ᱱᱟᱦᱟᱜ ᱜᱟᱯᱟ ᱪᱟᱞᱟᱜ ᱦᱩᱭᱩᱜᱼᱟ 9ᱴᱟ ᱨᱮ᱾ ᱚᱱᱟ ᱠᱷᱟᱹᱛᱤᱨ ᱛᱮ ᱛᱮᱦᱮᱧ ᱟᱬᱜᱟᱛ ᱨᱮ, ᱟᱬᱜᱟᱛ ᱢᱟ ᱵᱟᱝ, ᱚᱱᱟ 10ᱴᱟ ᱥᱟᱰᱮᱭᱮᱱ ᱜᱮᱭᱟ ᱱᱟᱦᱟᱜ, ᱡᱚᱢ ᱵᱟᱲᱟ ᱠᱟᱛᱮᱧ ᱡᱟᱹᱯᱤᱫ ᱵᱟᱲᱟ ᱦᱩᱭᱩᱜᱼᱟ᱾ ᱟᱨ ᱟᱬᱜᱟᱛ ᱨᱮ ᱜᱟᱯᱟ ᱵᱮᱨᱮᱫ ᱠᱟᱛᱮᱫ ᱡᱚᱜ ᱵᱟᱲᱟ ᱠᱚ ᱪᱟᱵᱟ ᱠᱟᱛᱮᱫ, ᱩᱢ ᱟᱹᱨᱩᱵ ᱵᱟᱲᱟ ᱠᱟᱛᱮᱫ ᱪᱟᱞᱟᱣ ᱦᱩᱭᱩᱜᱼᱟ ᱱᱟᱦᱟᱜ᱾ ᱚᱸᱰᱮᱱᱟᱜ ᱵᱞᱚᱜ ᱱᱟᱦᱟᱜ ᱟᱹᱜᱩᱭᱟᱹᱧ, ᱪᱮᱫ ᱞᱮᱠᱟ ᱥᱮᱨᱮᱧ ᱠᱚ ᱮᱢᱟᱱ ᱠᱚ᱾ ᱴᱷᱤᱠ ᱜᱮᱭᱟ, ᱧᱟᱯᱟᱢ ᱟᱵᱚᱱ ᱱᱮᱠᱥᱴ ᱵᱞᱚᱜ ᱨᱮ᱾ ᱛᱮᱦᱮᱧ ᱞᱟᱹᱜᱤᱫ ᱫᱚ ᱱᱤᱝᱠᱟᱹ ᱜᱮ᱾ ᱥᱟᱱᱟᱢ ᱠᱚ ᱤᱧ ᱯᱟᱥᱴᱟ ᱥᱮᱫ ᱠᱷᱚᱱ ᱡᱚᱦᱟᱨ ᱜᱮ, ᱴᱟᱴᱟ, ᱵᱟᱭ ᱵᱟᱭ᱾ ᱱᱟᱯᱟᱭ ᱨᱮ ᱛᱟᱦᱮᱱ ᱯᱮ ᱛᱟᱵᱚ᱾